ᱟᱹᱰᱤ ᱟᱹᱰᱤ ᱥᱟᱨᱦᱟᱣ ᱡᱚᱭᱯᱟᱞ ᱥᱤᱝ ᱢᱩᱱᱰᱟ ᱜᱚᱢᱠᱮ ᱛᱤᱠᱤᱱ᱾ ᱱᱤᱛᱚᱜ ᱞᱤᱧ ᱱᱮᱦᱚᱨ ᱠᱟᱱᱟ ᱵᱤᱥᱩᱭ ᱯᱤᱲ ᱯᱟᱨᱜᱟᱱᱟ ᱫᱩᱨᱜᱟ ᱢᱩᱨᱢᱩ ᱜᱚᱢᱠᱮ ᱛᱤᱠᱤᱱ, ᱢᱟ ᱟᱹᱵᱤᱱ ᱦᱚᱸ ᱩᱥᱟᱹᱨᱟ ᱥᱟᱺᱦᱤᱡ ᱥᱮᱴᱮᱨ ᱠᱟᱛᱮ ᱱᱚᱣᱟ ᱟᱹᱵᱤᱱᱟᱜ ᱠᱟᱛᱷᱟ ᱵᱤᱱ ᱫᱚᱦᱚᱭᱟ᱾ ᱵᱤᱥᱩᱭ ᱯᱤᱲ ᱯᱟᱨᱜᱟᱱᱟ ᱫᱩᱨᱜᱟ ᱢᱩᱨᱢᱩ᱾ ᱦᱮᱞᱳ, ᱦᱮᱞᱳ᱾ ᱦᱮᱞᱳ᱾ ᱡᱟᱦᱳᱠ, ᱟᱹᱞᱤᱧ ᱛᱮᱦᱮᱧ ᱱᱚᱰᱮ ᱦᱮᱡ ᱠᱟᱛᱮ ᱨᱚᱲ ᱨᱮᱭᱟᱜ ᱚᱠᱛᱚ ᱠᱚ ᱮᱢ ᱟᱠᱟᱫ ᱞᱤᱧᱟ, ᱚᱱᱟ ᱤᱫᱤ ᱠᱟᱛᱮ ᱢᱤᱫ ᱵᱟᱨ ᱠᱟᱛᱷᱟ ᱟᱹᱵᱤᱱ ᱞᱚᱜᱚᱱ ᱨᱚᱲ ᱵᱤᱱ᱾ ᱧᱮᱞ ᱧᱮᱞ ᱛᱮ ᱟᱹᱞᱤᱧᱟᱜ ᱢᱮᱫ ᱨᱮ ᱟᱹᱰᱤ ᱞᱮᱠᱟᱱ ᱮᱴᱠᱮᱴᱚᱬᱮ ᱞᱤᱧ ᱧᱮᱞ ᱤᱫᱤ ᱜᱚᱫ ᱠᱮᱜᱼᱟ᱾ ᱡᱟᱦᱟᱸᱭ ᱜᱮ ᱵᱟᱦᱨᱮ ᱠᱷᱚᱱ ᱦᱮᱡ ᱠᱟᱛᱮ ᱢᱤᱥᱛᱨᱤ ᱵᱟᱵᱚᱫ ᱛᱮ ᱟᱨ ᱵᱟᱝᱠᱷᱟᱱ ᱦᱟᱱᱟ ᱱᱟᱣᱟ ᱠᱟᱨᱵᱟᱨ ᱵᱟᱵᱚᱫ ᱛᱮ ᱦᱮᱡ ᱠᱟᱛᱮ ᱦᱟᱱᱟ ᱱᱟᱣᱟ ᱠᱚ ᱠᱟᱹᱢᱤ ᱠᱟᱱᱟ᱾ ᱟᱵᱚ ᱠᱩᱲᱤ ᱦᱚᱯᱚᱱ ᱢᱚᱴᱟᱢᱩᱴᱤ ᱴᱷᱮᱸᱜᱟ ᱛᱮᱯᱮ ᱟᱹᱜᱩ ᱠᱟᱜᱼᱟ, ᱫᱟᱞ ᱜᱟᱱᱚᱜ ᱢᱟ, ᱦᱮᱸ? ᱡᱷᱟᱱᱰᱟ ᱦᱚᱸ ᱜᱟᱱᱚᱜ ᱢᱟ, ᱫᱟᱞ ᱦᱚᱸ ᱜᱟᱱᱚᱜ ᱢᱟ᱾ ᱚᱱᱟ ᱠᱚ ᱫᱟᱵᱚᱱ ᱞᱟᱹᱜᱤᱫ ᱛᱮ ᱟᱹᱰᱤ ᱞᱮᱠᱟᱱ ᱠᱟᱹᱢᱤᱭᱟᱹ ᱠᱚᱲᱟ ᱠᱚᱦᱚᱸ ᱥᱮᱱ ᱠᱟᱛᱮ ᱟᱠᱚᱴ ᱦᱚᱪᱚ ᱟᱠᱟᱫ ᱠᱚᱜᱮᱭᱟ᱾ ᱟᱨᱦᱚᱸ ᱟᱹᱞᱤᱧᱟᱜ ᱛᱤᱨᱮ ᱪᱮᱫ ᱪᱤᱠᱟᱹ ᱟᱠᱟᱱᱟ, ᱱᱮ ᱦᱟᱹᱵᱤᱡ ᱫᱷᱟᱨᱟ ᱜᱮ ᱚᱱᱠᱟ ᱢᱮᱨᱚᱢ ᱠᱩᱢᱵᱽᱲᱩ ᱠᱚ ᱦᱩᱭ ᱟᱠᱟᱱ ᱜᱮᱭᱟ, ᱩᱱᱠᱩ ᱠᱚᱦᱚᱸ ᱚᱱᱠᱟᱛᱮ ᱩᱱᱠᱩ ᱠᱚ ᱥᱟᱵ ᱦᱚᱪᱚ ᱟᱠᱟᱱ ᱜᱮᱭᱟ᱾ ᱟᱨᱦᱚᱸ ᱢᱤᱫᱴᱟᱝ ᱱᱤᱭᱟᱹ ᱵᱷᱤᱛᱤᱨ ᱨᱮᱭᱟᱜ ᱠᱟᱛᱷᱟ ᱱᱚᱜᱼᱚᱭ ᱡᱮ ᱡᱟᱦᱟᱸ ᱦᱩᱭᱮᱱᱟ, ᱩᱱᱤ ᱦᱚᱸ ᱟᱹᱞᱤᱧᱟᱜ ᱵᱤᱥᱩᱭ ᱯᱤᱲ ᱨᱤᱱᱤᱡ ᱢᱟᱹᱭ ᱵᱤᱴᱤ ᱜᱤᱫᱽᱨᱟᱹ ᱠᱟᱱ ᱜᱮᱭᱟ᱾ ᱟᱪᱪᱷᱟ, ᱡᱟᱦᱳ, ᱟᱹᱞᱤᱧ ᱦᱮᱰ ᱚᱯᱷᱤᱥ ᱠᱷᱚᱱ ᱠᱟᱞᱪᱟᱨ ᱯᱟᱦᱴᱟ ᱠᱷᱚᱱ ᱠᱚ ᱢᱮᱛᱟᱫ ᱞᱤᱧᱟ, ᱜᱚᱢᱠᱮ, ᱟᱹᱵᱤᱱᱟᱜ ᱯᱟᱦᱴᱟ ᱨᱮ ᱵᱟᱝ ᱫᱚ ᱜᱚᱵᱷᱟᱸᱰᱟ ᱨᱮ, ᱵᱟᱝ ᱫᱚ ᱵᱟᱹᱣᱛᱤ ᱵᱮᱲᱟ, ᱵᱟᱝ ᱫᱚ ᱜᱷᱩᱴᱩ ᱜᱚᱰᱟ, ᱟᱹᱵᱤᱱᱟᱜ ᱮᱞᱟᱠᱟ ᱨᱮ ᱢᱤᱫᱴᱟᱝ ᱱᱚᱝᱠᱟ ᱱᱚᱝᱠᱟᱱ ᱠᱩᱲᱤ ᱜᱤᱫᱽᱨᱟᱹ ᱴᱟᱜ ᱱᱚᱣᱟ ᱚᱱᱱᱭᱟᱭ ᱚᱛᱛᱟᱪᱟᱨ ᱦᱩᱭ ᱟᱠᱟᱱᱟ ᱱᱚᱣᱟ ᱱᱤᱭᱟᱹ ᱵᱷᱤᱛᱤᱨ ᱨᱮ᱾ ᱟᱪᱪᱷᱟ, ᱚᱱᱠᱟᱛᱮ ᱦᱟᱛᱟᱣ ᱵᱟᱲᱟ ᱠᱮᱫᱟ ᱞᱤᱧ ᱠᱷᱚᱵᱚᱨ ᱦᱟᱸᱰᱮ ᱠᱷᱚᱱ ᱱᱟᱰᱮ ᱠᱷᱚᱱ᱾ ᱞᱟᱥᱴ ᱫᱤᱱ ᱯᱟᱛᱟ ᱞᱤᱧ ᱦᱟᱛᱟᱣ ᱧᱟᱢ ᱠᱮᱜᱼᱟ, ᱵᱟᱝᱟ, ᱩᱱᱤ ᱢᱟᱹᱭ ᱵᱤᱴᱤ ᱫᱚ ᱦᱩᱭᱩᱜ ᱠᱟᱱᱟ ᱟᱞᱮᱭᱟᱜ ᱵᱤᱨ, ᱟᱞᱮ ᱟᱹᱛᱩ ᱥᱩᱨ ᱨᱮᱜᱮ, ᱟᱹᱛᱩ ᱥᱩᱨ ᱨᱤᱱᱤᱡ ᱠᱟᱱᱟ᱾ ᱮᱱᱠᱷᱟᱱ ᱚᱱᱠᱟᱛᱮ ᱡᱟᱦᱳ ᱟᱹᱰᱤ ᱮᱴᱠᱮᱴᱚᱬᱮ ᱠᱟᱛᱷᱟ ᱦᱩᱭᱮᱱᱟ ᱡᱮ ᱪᱮᱫ ᱤᱫᱤ ᱠᱟᱛᱮ ᱱᱚᱝᱠᱟ ᱦᱩᱭᱮᱱᱟ᱾ ᱚᱱᱟ ᱠᱚ ᱢᱮᱱ ᱠᱮᱭᱟ, ᱵᱟᱝᱟ ᱱᱩᱠᱩ ᱪᱟᱞᱟᱣ ᱞᱮᱱ ᱛᱟᱦᱮᱸ, ᱩᱱᱤ ᱱᱚᱝᱠᱟ ᱱᱚᱝᱠᱟ ᱵᱟᱹᱲᱤᱡ ᱵᱮᱵᱚᱦᱟᱨᱮ ᱠᱟᱹᱢᱤ ᱠᱮᱭᱟ᱾ ᱚᱱᱟ ᱵᱟᱹᱲᱤᱡ ᱵᱮᱵᱚᱦᱟᱨ ᱤᱫᱤ ᱠᱟᱛᱮ ᱟᱫᱚ ᱚᱱᱟ ᱯᱤᱲ ᱨᱮᱱ ᱯᱟᱨᱜᱟᱱᱟ ᱠᱚ ᱵᱟᱠᱷᱟᱱ ᱢᱟᱹᱡᱷᱤ ᱵᱟᱵᱟ ᱠᱚ ᱚᱱᱟ ᱤᱫᱤ ᱠᱟᱛᱮ ᱟᱵᱚ ᱨᱟᱥᱛᱟ ᱠᱚ ᱚᱵᱚᱨᱳᱫᱷ ᱠᱮᱭᱟ ᱡᱮ ᱵᱟᱝᱟ ᱟᱞᱮ ᱱᱚᱝᱠᱟ ᱫᱚ ᱵᱟᱞᱮ ᱠᱩᱥᱤᱭᱟᱜ ᱠᱟᱱᱟ, ᱱᱚᱣᱟ ᱫᱚ ᱟᱞᱚ ᱦᱩᱭᱩᱜ ᱢᱟ ᱢᱮᱱᱛᱮ᱾ ᱡᱩᱫᱤ ᱚᱱᱟ ᱞᱮᱠᱟᱛᱮ ᱠᱚ ᱫᱟᱹᱵᱤᱭᱮᱫ ᱠᱷᱟᱱ ᱯᱩᱞᱤᱥ ᱯᱨᱚᱥᱟᱥᱚᱱ ᱴᱷᱮᱱ, ᱯᱩᱞᱤᱥ ᱫᱚ ᱩᱞᱴᱟᱹ ᱠᱚ ᱩᱴᱷᱟᱹᱣ ᱠᱮᱫᱟ᱾ ᱵᱟᱭ ᱠᱟᱹᱢᱤ ᱠᱟᱱᱟ, ᱵᱟᱭ ᱠᱟᱹᱢᱤ ᱠᱟᱱᱟ, ᱢᱟᱭᱤᱠ ᱞᱟᱜᱟᱣ᱾ ᱥᱟᱦᱟᱭᱮᱫ ᱠᱚᱣᱟ ᱠᱚ, ᱮᱢᱟᱱᱮᱫ ᱠᱚᱣᱟ ᱠᱚ᱾ ᱱᱚᱣᱟ ᱛᱟᱢ ᱥᱟᱯᱳᱨᱴᱟ ᱢᱳᱵᱟᱭᱤᱞ ᱨᱮ᱾ ᱩᱱ ᱵᱤᱫᱟᱹᱞ ᱨᱮ ᱟᱵᱚ ᱠᱩᱲᱤ ᱵᱚᱭᱦᱟ ᱠᱚᱦᱚᱸ ᱠᱚ ᱪᱟᱞᱟᱣ ᱟᱠᱟᱱᱟ, ᱟᱭᱳ ᱠᱚ, ᱢᱟᱹᱭ ᱠᱚ, ᱵᱤᱴᱤ ᱠᱚ᱾ ᱨᱤᱥᱤᱵᱷᱟᱨ ᱫᱚ ᱦᱟᱸᱰᱮ ᱢᱮᱱᱟᱜᱼᱟ᱾ ᱴᱷᱮᱞᱟ ᱴᱷᱮᱯᱲᱟ ᱪᱟᱞᱟᱜ ᱠᱟᱱᱟ, ᱩᱱ ᱵᱤᱫᱟᱹᱞ ᱨᱮ ᱩᱱᱤ ᱴᱷᱮᱱ ᱢᱮᱱᱟᱜᱼᱟ ᱨᱤᱥᱤᱵᱷᱟᱨ ᱫᱚ᱾ ᱤᱭᱟᱹ, ᱩᱱᱤ ᱠᱟᱹᱨᱤᱭᱟᱹ᱾ ᱟᱡ ᱠᱚ ᱟᱹᱛᱩ ᱚᱛᱟ ᱪᱩᱯᱩ ᱤᱫᱤᱭᱮᱫ ᱠᱚᱣᱟ ᱠᱚ ᱠᱩᱲᱤ ᱠᱚ᱾ ᱚᱱᱮ ᱚᱸᱰᱮ ᱠᱷᱚᱱ ᱠᱟᱛᱷᱟ ᱫᱚ ᱮᱦᱚᱵ ᱮᱱᱟ ᱢᱮᱱᱛᱮ ᱰᱤᱴᱮᱞᱥ ᱵᱚᱱ ᱵᱟᱲᱟᱭ ᱠᱮᱭᱟ᱾ ᱚᱸᱰᱮ ᱠᱷᱚᱱ ᱠᱩᱲᱤ ᱠᱩᱲᱤ ᱵᱚᱭᱦᱟ ᱠᱚᱠᱚ ᱚᱱᱭᱟᱭ ᱚᱛᱛᱟᱪᱟᱨ ᱠᱮᱫ ᱠᱚᱣᱟ, ᱮᱱᱠᱷᱟᱱ ᱠᱚᱲᱟ ᱵᱚᱭᱦᱟ ᱠᱚᱠᱚ ᱨᱟᱹᱜᱤᱭᱮᱱ ᱜᱮᱭᱟ, ᱠᱩᱲᱤ ᱵᱚᱭᱦᱟ ᱠᱚᱠᱚ ᱨᱟᱹᱜᱤᱭᱮᱱ ᱜᱮᱭᱟ᱾ ᱮᱱᱠᱷᱟᱱ ᱫᱚ ᱴᱷᱮᱞᱟ ᱴᱷᱮᱞᱟ ᱛᱮᱜᱮ ᱫᱚ ᱟᱫᱚ ᱟᱵᱚᱨᱮᱱ ᱵᱚᱭᱦᱟ ᱠᱚᱦᱚᱸ ᱵᱟᱠᱚ ᱥᱟᱦᱟᱣ ᱞᱮᱫ ᱜᱮᱭᱟ, ᱵᱟᱠᱚ ᱥᱟᱦᱟᱣ ᱞᱮᱱ ᱠᱷᱟᱱ ᱚᱸᱰᱮ ᱫᱟᱞ ᱛᱟᱯᱟᱢ ᱫᱚ ᱦᱩᱭ ᱮᱱᱟ᱾ ᱟᱫᱚ ᱱᱚᱰᱮ ᱧᱮᱞ ᱮᱱᱟ ᱠᱮᱥ ᱮᱴᱟᱜ ᱞᱮᱠᱟ ᱠᱚ ᱮᱢ ᱠᱟᱜᱼᱟ, ᱚᱱᱟ ᱠᱚᱫᱚ ᱦᱟᱸᱜ ᱵᱟᱠᱚ ᱥᱚᱫᱚᱨ ᱟᱠᱟᱫᱼᱟ᱾ ᱢᱮᱱᱠᱷᱟᱱ ᱟᱵᱚᱨᱮᱱ ᱠᱩᱲᱤ ᱵᱚᱭᱦᱟ ᱪᱮᱛᱟᱱ ᱨᱮ ᱚᱱᱠᱟ ᱚᱱᱭᱟᱭ ᱚᱛᱛᱟᱪᱟᱨ ᱪᱟᱞᱟᱜ ᱠᱟᱱᱟ᱾ ᱱᱚᱜᱼᱚ ᱱᱚᱣᱟ ᱠᱷᱟᱹᱛᱤᱨ ᱛᱮ ᱛᱮᱦᱮᱧ ᱟᱵᱚ ᱱᱩᱱᱟᱹᱜ ᱢᱟᱨᱟᱝ ᱫᱩᱯᱲᱩᱵ ᱦᱩᱭ ᱟᱠᱟᱱᱟ᱾ ᱟᱫᱚ ᱡᱟᱦᱟᱸᱭ ᱠᱚ ᱱᱤᱛ ᱦᱚᱸ ᱜᱤᱫᱽᱨᱟᱹ ᱠᱚ, ᱢᱟᱹᱭ ᱠᱚ, ᱵᱟᱹᱵᱩ ᱠᱚ, ᱵᱟᱠᱷᱟᱱ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱛᱮᱦᱮᱧ ᱱᱚᱰᱮ ᱟᱠᱚ ᱵᱮᱫᱳᱥ ᱛᱮ ᱠᱚ ᱤᱫᱤ ᱟᱠᱟᱫ ᱠᱚᱣᱟ᱾ ᱟᱹᱞᱤᱧᱟᱜ ᱢᱮᱱ ᱫᱚ ᱛᱮᱦᱮᱧ ᱟᱵᱚ ᱠᱚ ᱥᱟᱢᱟᱝ ᱨᱮ ᱟᱵᱚ ᱠᱚ ᱛᱟᱦᱮᱱ ᱛᱩᱞᱩᱡ ᱨᱮ ᱱᱩᱠᱩ ᱚᱰᱚᱠ ᱟᱹᱜᱩ ᱠᱚᱢᱟ ᱠᱚ᱾ ᱟᱨ ᱡᱩᱫᱤ ᱵᱟᱠᱚ ᱚᱰᱚᱠ ᱟᱹᱜᱩ ᱠᱚᱣᱟ ᱪᱮ, ᱮᱱᱠᱷᱟᱱ ᱫᱚ ᱠᱩᱲᱤ ᱠᱚᱲᱟ ᱢᱮᱥᱟ ᱠᱟᱛᱮ ᱟᱵᱚ ᱚᱸᱰᱮ ᱦᱚᱸᱵᱚᱱ ᱪᱟᱞᱟᱜᱼᱟ ᱟᱨ ᱵᱚᱱ ᱟᱹᱜᱩ ᱠᱚᱣᱟ᱾ ᱟᱨ ᱡᱟᱦᱟᱸ ᱯᱩᱞᱤᱥ ᱯᱨᱚᱥᱟᱥᱚᱱ ᱡᱟᱦᱟᱸ ᱠᱚ ᱠᱷᱟᱹᱠᱤ ᱦᱚᱨᱚᱜ ᱠᱚ ᱦᱚᱦᱚ ᱠᱟᱜ, ᱩᱱᱠᱩ ᱠᱚᱦᱚᱸ ᱩᱱᱠᱩ ᱪᱮᱛᱟᱱ ᱨᱮ ᱟᱵᱚ ᱦᱚᱸ ᱚᱱᱟ ᱨᱮᱱᱟᱜ ᱮᱠᱥᱚᱱ ᱫᱟᱯᱟᱞ ᱫᱟᱯᱟᱞ ᱛᱩᱯᱩᱡ ᱜᱚᱯᱚᱡ ᱦᱟᱹᱵᱤᱡ ᱵᱚᱱ ᱮᱦᱚᱵᱟ᱾ ᱟᱨ ᱵᱟᱝᱠᱷᱟᱱ ᱱᱚᱝᱠᱟ ᱫᱚ ᱥᱟᱱᱛᱤ ᱵᱟᱭ ᱦᱩᱭᱩᱜᱼᱟ᱾ ᱟᱹᱞᱤᱧ ᱫᱚ ᱱᱤᱱᱟᱹᱜ ᱞᱤᱧ ᱠᱷᱚᱡᱚᱜ ᱠᱟᱱᱟ, ᱛᱮᱦᱮᱧ ᱟᱵᱚ ᱦᱟᱱᱛᱮ ᱱᱟᱛᱮ ᱠᱷᱚᱱ ᱦᱮᱡ ᱠᱟᱛᱮ ᱵᱚᱱ ᱡᱟᱨᱣᱟ ᱟᱠᱟᱱᱟ ᱥᱤᱛᱩᱝ ᱥᱤᱛᱩᱝ ᱞᱚᱞᱚ ᱨᱮ, ᱟᱵᱚ ᱠᱚ ᱥᱟᱢᱟᱝ ᱨᱮ ᱵᱤᱱᱟᱹ ᱨᱟᱭ ᱛᱮ, ᱵᱤᱱᱟᱹ ᱯᱨᱚᱢᱟᱬ ᱛᱮ, ᱵᱤᱱᱟᱹ ᱠᱟᱹᱭ ᱛᱮᱠᱚ ᱡᱮᱞ ᱟᱠᱟᱫ ᱠᱚᱣᱟ, ᱱᱩᱠᱩ ᱱᱚᱣᱟ ᱛᱮᱦᱮᱧ ᱟᱵᱚ ᱥᱟᱢᱟᱝ ᱨᱮᱠᱚ ᱚᱰᱚᱠ ᱟᱹᱜᱩ ᱠᱚᱢᱟ᱾ ᱟᱨ ᱤᱧ ᱫᱚ ᱵᱤᱪᱟᱹᱨ ᱦᱚᱸ ᱵᱟᱹᱧ ᱧᱟᱢ ᱠᱟᱱᱟ, ᱪᱮ ᱨᱟᱹᱞᱤ ᱦᱚᱸ ᱵᱟᱹᱧ ᱧᱟᱢ ᱠᱟᱱᱟ, ᱟᱨ ᱪᱮ ᱵᱤᱰᱤᱭᱳ ᱠᱚ ᱮᱢᱟᱱ ᱛᱮᱢᱟᱱ ᱛᱟᱯᱟᱢ ᱛᱩᱯᱩᱫ ᱦᱚᱸ ᱵᱟᱹᱧ ᱧᱟᱢ ᱠᱟᱱᱟ᱾ ᱛᱮᱦᱮᱧ ᱟᱵᱚᱨᱮᱱ ᱦᱚᱲ ᱜᱮ ᱜᱚᱴᱟ ᱯᱟᱲᱟ ᱢᱮᱱᱟᱜ ᱟᱠᱟᱫ ᱠᱚᱣᱟ, ᱢᱮᱱᱫᱚ ᱱᱚᱣᱟ ᱮᱱᱦᱚᱸ ᱟᱵᱚᱣᱟᱜ ᱠᱟᱛᱷᱟ ᱠᱚ ᱟᱸᱡᱚᱢᱮᱫ ᱜᱮᱭᱟ ᱯᱟᱞᱮᱱ, ᱱᱚᱣᱟ ᱠᱟᱛᱷᱟ ᱠᱚ ᱟᱸᱡᱚᱢ ᱢᱟ ᱟᱨ ᱱᱤᱛ ᱜᱮ ᱟᱵᱚ ᱠᱚ ᱥᱟᱢᱟᱝ ᱨᱮ ᱨᱟᱲᱟ ᱟᱹᱜᱩ ᱠᱚᱢᱟ ᱠᱚ, ᱮᱱᱠᱷᱟᱱ ᱜᱮ ᱱᱚᱣᱟ ᱥᱮᱸᱜᱮᱞ ᱫᱚ ᱵᱟᱭ ᱡᱩᱞᱩᱜᱼᱟ᱾ ᱟᱨ ᱵᱟᱝᱠᱷᱟᱱ ᱟᱹᱛᱩ ᱟᱹᱛᱩ ᱥᱮᱸᱜᱮᱞ ᱡᱩᱞᱩᱜᱼᱟ᱾ ᱚᱱᱟ ᱫᱚ ᱥᱟᱹᱨᱤ ᱠᱟᱛᱷᱟᱧ ᱢᱮᱱᱮᱫᱼᱟ᱾ ᱢᱟ ᱛᱚᱵᱮ ᱤᱱᱟᱹ ᱢᱮᱱ ᱠᱟᱛᱮ ᱜᱮ ᱤᱧᱟᱹᱜ ᱠᱟᱛᱷᱟ ᱫᱚᱧ ᱠᱮᱪᱮᱫ ᱠᱮᱜᱼᱟ᱾ ᱟᱹᱰᱤ ᱟᱹᱰᱤ ᱥᱟᱨᱦᱟᱣ ᱵᱤᱥᱳᱭ ᱯᱤᱲ ᱯᱟᱨᱜᱟᱱᱟ ᱢᱟᱱᱚᱛᱟᱱ ᱫᱩᱨᱜᱟᱹ ᱢᱩᱨᱢᱩ ᱜᱚᱢᱠᱮ ᱛᱟᱹᱠᱤᱱ᱾ ᱱᱤᱛᱚᱜ ᱞᱤᱧ ᱱᱮᱣᱛᱟ ᱠᱤᱱᱟ ᱢᱟᱥᱟᱝ ᱦᱮᱢᱵᱨᱚᱢ, ᱢᱟᱥᱟ ᱥᱮᱠᱨᱮᱴᱟᱨᱤ ᱵᱟᱵᱚᱱ ᱜᱷᱟᱴᱤ᱾ Hello, hello, hello.